ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱥᱳᱥᱟᱞ ᱢᱤᱰᱤᱭᱟ ᱯᱞᱟᱴᱯᱷᱚᱨᱢ ᱨᱮ ᱢᱤᱫ ᱪᱤᱛᱟᱹᱨ ᱵᱷᱟᱭᱨᱟᱞᱚᱜ ᱠᱟᱱᱟ, ᱥᱟᱱᱛᱟᱲ ᱢᱟᱹᱡᱷᱤ ᱯᱟᱨᱜᱟᱱᱟ ᱠᱚ ᱡᱚᱛᱚ ᱵᱚᱞᱮᱵᱚᱢ ᱠᱚ ᱪᱟᱞᱟᱜ ᱠᱟᱱᱟ᱾ ᱛᱮᱦᱮᱧ ᱥᱟᱶᱛᱟ ᱨᱮᱱ ᱞᱟᱹᱣᱲᱤᱭᱟᱹ ᱪᱮ ᱟᱹᱭᱩᱨᱤᱭᱟᱹ ᱠᱚ ᱛᱮᱦᱮᱧ ᱥᱟᱶᱛᱟ ᱥᱩᱥᱟᱹᱨ ᱧᱩᱛᱩᱢ ᱛᱮ ᱥᱟᱶᱛᱟ ᱜᱟᱸᱰᱟᱨ ᱠᱚ ᱥᱟᱡᱟᱣ ᱟᱠᱟᱱᱟ, ᱞᱟᱹᱣᱲᱤᱭᱟᱹ ᱧᱩᱛᱩᱢ ᱛᱮ ᱯᱟᱹᱫᱷᱩᱲᱤᱭᱟᱹ ᱠᱚ ᱥᱟᱡᱟᱣ ᱟᱠᱟᱱᱟ᱾ ᱡᱟᱦᱟᱸ ᱞᱮᱠᱟ ᱡᱟᱦᱟᱸ ᱠᱷᱚᱵᱚᱨ ᱯᱮ ᱟᱸᱡᱚᱢᱮᱫ, ᱱᱚᱣᱟ ᱠᱷᱚᱵᱚᱨ ᱫᱚ ᱦᱩᱭᱩᱜ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱚᱱᱚᱛ ᱨᱮᱱᱟᱜ ᱫᱷᱚᱱᱪᱤᱛᱨᱤ ᱠᱟᱢᱟᱨ ᱴᱚᱞᱟ ᱢᱟᱹᱡᱷᱤ ᱵᱟᱵᱟ ᱫᱷᱚᱱᱩ ᱦᱮᱢᱵᱨᱚᱢ ᱜᱚᱢᱠᱮ ᱛᱟᱹᱠᱤᱱ, ᱢᱮᱱᱫᱚ ᱢᱤᱫ ᱯᱟᱨᱜᱟᱱᱟ ᱦᱚᱸ ᱠᱟᱱᱟ ᱠᱤᱱ᱾ ᱛᱮᱦᱮᱧ ᱱᱩᱠᱤᱱᱟᱜ ᱟᱹᱭᱩᱨ ᱛᱮ ᱛᱮᱦᱮᱧ ᱚᱠᱟ ᱞᱮᱠᱟ ᱥᱟᱱᱛᱟᱲ ᱥᱚᱢᱟᱡᱽ, ᱢᱮᱱᱫᱚ ᱥᱟᱨᱱᱟ ᱫᱷᱚᱨᱚᱢ ᱠᱷᱚᱱ ᱛᱮᱦᱮᱧ ᱦᱤᱱᱫᱩ ᱫᱷᱚᱨᱚᱢ ᱨᱮ ᱠᱤᱱ ᱥᱮᱞᱮᱫ ᱟᱠᱟᱱᱟ, ᱟᱨ ᱚᱸᱰᱮ ᱚᱠᱟ ᱞᱮᱠᱟᱨᱮ ᱟᱭᱢᱟ ᱟᱹᱫᱤᱢ ᱡᱟᱹᱛᱤ ᱠᱚ ᱛᱮᱦᱮᱧ ᱮᱴᱟᱜ ᱰᱟᱦᱟᱨ ᱛᱮᱠᱤᱱ ᱰᱟᱦᱟᱨᱟᱣᱮᱫ ᱠᱚᱣᱟ᱾ ᱢᱮᱱᱠᱷᱟᱱ ᱟᱭᱢᱟ ᱫᱤᱱ ᱠᱷᱚᱱ ᱱᱚᱝᱠᱟᱱᱟᱜ ᱢᱤᱫ ᱵᱟᱨ ᱪᱤᱛᱟᱹᱨ ᱧᱮᱞ ᱟᱠᱟᱱ ᱛᱟᱦᱮᱸᱱ, ᱢᱮᱱᱫᱚ ᱦᱳᱞᱤ, ᱫᱩᱨᱜᱟ ᱯᱩᱡᱟ, ᱜᱚᱬᱮᱥ ᱯᱩᱡᱟ, ᱛᱮᱦᱮᱧ ᱨᱟᱠᱷᱤ ᱯᱟᱨᱟᱵᱽ ᱟᱨ ᱛᱮᱦᱮᱧ ᱨᱟᱛᱷ ᱡᱟᱛᱨᱟ, ᱱᱚᱝᱠᱟᱱᱟᱜ ᱠᱚᱨᱮ ᱟᱹᱫᱤᱵᱟᱹᱥᱤ ᱠᱚ ᱤᱫᱤ ᱠᱟᱛᱮ ᱚᱠᱟ ᱞᱮᱠᱟ ᱟᱭᱢᱟ ᱡᱟᱭᱜᱟ ᱨᱮᱠᱚ ᱮᱱᱮᱡ ᱥᱮᱨᱮᱧ ᱦᱚᱪᱚᱭᱮᱫ ᱠᱚᱣᱟ᱾ ᱛᱮᱦᱮᱧ ᱥᱟᱱᱟᱢ ᱦᱚᱲ ᱵᱚᱱ ᱵᱟᱲᱟᱭᱟ, ᱛᱮᱦᱮᱧ ᱟᱹᱫᱤᱵᱟᱹᱥᱤ ᱠᱚᱣᱟᱜ ᱢᱤᱫ ᱥᱟᱨᱱᱟ ᱫᱷᱚᱨᱚᱢ ᱠᱳᱰ ᱨᱮᱱᱟᱜ ᱫᱟᱹᱵᱤ ᱟᱭᱢᱟ ᱡᱟᱭᱜᱟ ᱠᱷᱚᱱ ᱪᱟᱞᱟᱜ ᱠᱟᱱᱟ᱾ ᱛᱮᱦᱮᱧ ᱫᱚ ᱵᱷᱟᱨᱚᱛ ᱡᱟᱠᱟᱛ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱵᱷᱮᱜᱟᱨ ᱛᱮ ᱟᱞᱟᱜᱽ ᱫᱷᱚᱨᱚᱢ ᱧᱟᱢ ᱞᱟᱹᱜᱤᱫ ᱛᱮ ᱥᱟᱨᱱᱟ ᱫᱷᱚᱨᱚᱢ ᱠᱳᱰ ᱨᱮᱱᱟᱜ ᱰᱤᱢᱟᱱᱰ ᱨᱟᱠᱟᱵ ᱠᱟᱱᱟ᱾ ᱟᱨ ᱟᱭᱢᱟ ᱡᱟᱭᱜᱟ ᱠᱷᱚᱱ ᱢᱤᱪᱷᱤᱞ ᱢᱤᱪᱷᱩᱞ ᱪᱮ ᱱᱚᱣᱟ ᱦᱩᱭᱩᱜᱚᱜᱼᱟ ᱛᱤᱱᱟᱹᱜ ᱞᱟᱹᱜᱤᱫ ᱱᱚᱣᱟ ᱨᱮᱱᱟᱜ ᱠᱟᱹᱢᱤ ᱦᱚᱨᱟ ᱥᱟᱯᱲᱟᱣ ᱢᱤᱪᱷᱤᱞ ᱟᱱᱫᱳᱞᱚᱱ ᱥᱟᱯᱲᱟᱣ ᱟᱠᱟᱱᱟ᱾ ᱮᱱᱠᱷᱟᱱ ᱟᱨ ᱢᱤᱫ ᱯᱟᱦᱴᱟ ᱠᱷᱚᱱ ᱧᱮᱞᱚᱜᱚᱜ ᱠᱟᱱᱟ, ᱟᱹᱫᱤᱢ ᱥᱟᱱᱛᱟᱲ ᱡᱟᱹᱛᱤ ᱠᱚᱣᱟᱜ ᱦᱤᱱᱫᱩ ᱫᱷᱚᱨᱚᱢ ᱢᱟᱱᱟᱣ ᱵᱟᱛᱟᱣ, ᱯᱷᱳᱴᱳ ᱵᱚᱸᱜᱟ, ᱦᱟᱥᱟ ᱵᱚᱸᱜᱟ ᱟᱨ ᱦᱤᱱᱫᱩ ᱫᱷᱚᱨᱚᱢ ᱨᱮ ᱥᱚᱲᱮ ᱢᱮᱥᱟ᱾ ᱱᱚᱣᱟ ᱠᱚ ᱧᱮᱞ ᱠᱟᱛᱮ ᱟᱯᱮᱭᱟᱜ ᱚᱠᱟ ᱞᱮᱠᱟ ᱢᱚᱱᱮ ᱦᱩᱭᱩᱜᱚᱜ ᱠᱟᱱᱟ? ᱥᱟᱶᱛᱟ ᱞᱟᱹᱣᱲᱤᱭᱟᱹ ᱠᱚ, ᱢᱟᱹᱡᱷᱤ ᱯᱟᱨᱜᱟᱱᱟ, ᱥᱟᱱᱛᱟᱲ ᱥᱚᱢᱟᱡᱽ ᱨᱮᱱᱟᱜ ᱢᱟᱹᱱ ᱢᱚᱨᱡᱟᱫᱟ, ᱡᱟᱹᱛᱤ ᱫᱷᱚᱨᱚᱢ ᱵᱚᱠᱚᱞ ᱵᱚᱰᱮ ᱠᱟᱛᱮ ᱰᱟᱢᱟᱰᱳᱞ ᱠᱟᱹᱢᱤ ᱦᱚᱨᱟ ᱨᱮ ᱞᱮᱛᱟᱲ ᱫᱷᱩᱨᱟᱹᱣ ᱢᱮᱱᱟᱜ ᱠᱚᱣᱟ᱾ ᱫᱮᱞᱟ ᱵᱚᱱ ᱟᱸᱡᱚᱢᱟ ᱢᱤᱫ ᱟᱥᱮᱠᱟ ᱨᱤᱱᱤᱡ ᱢᱟᱱᱚᱛᱟᱱ ᱜᱚᱢᱠᱮᱭᱟᱜ ᱢᱤᱫ ᱡᱚᱦᱟᱨ ᱜᱮ ᱥᱟᱱᱟᱢ ᱠᱚ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱟᱹᱰᱤ ᱦᱟᱦᱟᱲᱟ ᱜᱮ ᱫᱩᱠ ᱠᱷᱚᱵᱚᱨ ᱵᱟᱲᱟᱭᱚᱜ ᱠᱟᱱᱟ, ᱵᱟᱝᱢᱟ ᱥᱟᱶᱛᱟ ᱞᱟᱹᱣᱲᱤᱭᱟᱹ ᱠᱚ ᱦᱤᱱᱫᱩ ᱫᱷᱚᱨᱚᱢ ᱨᱮᱠᱚ ᱥᱚᱲᱮ ᱪᱟᱵᱟ ᱩᱛᱟᱹᱨ ᱟᱠᱟᱱᱟ᱾ ᱦᱤᱱᱫᱩ ᱫᱷᱚᱨᱚᱢ ᱨᱤᱱ ᱦᱚᱲ ᱠᱚᱣᱟᱜ ᱤᱡ ᱛᱮᱠᱚ ᱱᱟᱲᱠᱟ ᱪᱟᱵᱟ ᱩᱛᱟᱹᱨ ᱟᱠᱟᱱᱟ᱾ ᱩᱱᱠᱩ ᱫᱚᱠᱤᱱ ᱦᱩᱭᱩᱜ ᱠᱟᱱᱟ ᱢᱤᱫ ᱯᱟᱨᱜᱟᱱᱟ ᱵᱟᱵᱟ, ᱩᱱᱠᱤᱱ ᱫᱚᱠᱤᱱ ᱦᱩᱭᱩᱜ ᱠᱟᱱᱟ ᱢᱚᱱᱳᱦᱚᱨᱯᱩᱨ ᱨᱤᱱᱤᱡ ᱯᱟᱨᱜᱟᱱᱟ ᱵᱟᱵᱟ ᱟᱨ ᱟᱹᱛᱩ ᱨᱤᱱᱤᱡ ᱢᱟᱹᱡᱷᱤ ᱦᱚᱸ ᱠᱟᱱᱟᱭ᱾ ᱧᱩᱛᱩᱢ ᱫᱚ ᱦᱩᱭᱩᱜ ᱠᱟᱱᱟ ᱫᱷᱚᱱᱮᱥᱣᱚᱨ ᱢᱟᱹᱡᱷᱤ᱾ ᱩᱱᱤ ᱢᱤᱫ ᱯᱟᱨᱜᱟᱱᱟ ᱠᱟᱱᱟᱭ, ᱢᱟᱹᱡᱷᱤ ᱦᱚᱸ ᱠᱟᱱᱟᱭ, ᱥᱟᱶᱛᱟ ᱞᱟᱹᱣᱲᱤᱭᱟᱹ ᱠᱟᱱᱟᱭ, ᱥᱟᱶᱛᱟ ᱰᱷᱚᱸᱜᱟ ᱨᱤᱱᱤᱡ ᱞᱟᱹᱣᱲᱤᱭᱟᱹ ᱠᱟᱱᱟᱭ, ᱟᱨ ᱚᱱᱟ ᱨᱮᱭᱟᱜ ᱯᱟᱛᱟᱞ ᱵᱟᱹᱰᱤ ᱫᱚ ᱟᱡ ᱴᱷᱮᱱ ᱢᱮᱱᱟᱜᱼᱟ᱾ ᱟᱡ ᱚᱱᱟ ᱥᱟᱶᱛᱟ ᱰᱷᱚᱸᱜᱟ ᱡᱟᱦᱟᱸ ᱥᱮᱫ ᱮ ᱞᱟᱲᱟᱣᱟ, ᱡᱟᱦᱟᱸ ᱥᱮᱫ ᱮ ᱞᱟᱜᱟᱭᱟ, ᱚᱱᱛᱮ ᱜᱮ ᱚᱱᱟ ᱰᱷᱚᱸᱜᱟ ᱪᱟᱞᱟᱜᱼᱟ᱾ ᱚᱱᱟ ᱥᱟᱶᱛᱟ ᱰᱷᱚᱸᱜᱟᱢ ᱩᱱᱩᱢᱟ ᱪᱮ ᱚᱠᱟ ᱰᱷᱤᱯ ᱨᱮᱢ ᱤᱫᱤᱭᱟ, ᱚᱱᱟ ᱢᱟ ᱩᱱᱤ ᱯᱟᱨᱜᱟᱱᱟ ᱵᱟ ᱫᱷᱚᱱᱮᱥᱣᱚᱨ ᱢᱟᱹᱡᱷᱤ, ᱢᱚᱱᱳᱦᱚᱨᱯᱩᱨ ᱨᱤᱱᱤᱡ ᱢᱟᱹᱡᱷᱤ ᱵᱟᱵᱟ, ᱩᱱᱤ ᱜᱮ ᱵᱟᱲᱟᱭᱟᱭ᱾ ᱮ ᱢᱟᱹᱡᱷᱤ ᱵᱟᱵᱟ ᱫᱷᱚᱱᱮᱥᱣᱚᱨ ᱢᱟᱹᱡᱷᱤ, ᱢᱚᱱᱳᱦᱚᱨᱯᱩᱨ ᱨᱤᱱᱤᱡ ᱯᱟᱨᱜᱟᱱᱟ ᱵᱟᱵᱟ, ᱟᱢ ᱚᱱᱟᱞᱮ ᱠᱩᱞᱤ ᱟᱠᱟᱫ ᱢᱮᱭᱟ᱾ ᱞᱟᱹᱭ ᱢᱮ, ᱟᱢᱟᱜ ᱫᱷᱚᱨᱚᱢ ᱫᱚ ᱪᱮᱫ ᱠᱟᱱᱟ? ᱟᱢᱟᱜ ᱡᱟᱹᱛᱤ ᱪᱮᱫ ᱠᱟᱱᱟ? ᱟᱢᱟᱜ ᱥᱟᱶᱛᱟ ᱛᱟᱢ ᱪᱮᱫ ᱠᱟᱱᱟ? ᱚᱠᱟ ᱥᱟᱶᱛᱟ ᱨᱮᱢ ᱡᱟᱱᱟᱢ ᱟᱠᱟᱱᱟ? ᱚᱠᱟ ᱡᱟᱹᱛᱤ ᱨᱮᱢ ᱡᱟᱱᱟᱢ ᱟᱠᱟᱱᱟ? ᱟᱨ ᱚᱠᱟ ᱫᱷᱚᱨᱚᱢ ᱨᱮ ᱟᱢ ᱫᱚ ᱱᱤᱛᱚᱜ ᱢᱮᱱᱟᱜ ᱟᱠᱟᱫ ᱢᱮᱭᱟ? ᱟᱢ ᱞᱟᱹᱭ ᱩᱨᱤᱡ ᱩᱛᱟᱹᱨ ᱢᱮ᱾ ᱡᱩᱫᱤ ᱟᱢᱮᱢ ᱵᱚᱞ ᱵᱚᱢᱮᱢ ᱪᱟᱞᱟᱣ ᱟᱠᱟᱱᱟ, ᱦᱤᱱᱫᱩ ᱫᱷᱚᱨᱚᱢ ᱥᱮᱵᱟ ᱫᱮᱵᱟ ᱟᱠᱟᱫ, ᱢᱟᱱᱮ ᱫᱚ ᱮᱴᱟᱜ ᱠᱚ ᱡᱟᱦᱟᱸ ᱞᱮᱠᱟ ᱟᱢ ᱮᱴᱟᱜ ᱫᱷᱚᱨᱚᱢ ᱨᱮᱠᱚ ᱪᱟᱞᱟᱣ ᱞᱮᱱᱠᱷᱟᱱ ᱡᱚᱢ ᱡᱟᱹᱛᱤᱢ ᱠᱚᱭᱮᱫ ᱠᱚᱣᱟ, ᱟᱢ ᱚᱱᱟ ᱡᱚᱢ ᱡᱟᱹᱛᱤ ᱮᱢᱚᱜ ᱢᱮ᱾ ᱟᱨ ᱢᱟᱹᱡᱷᱤ ᱠᱷᱚᱱᱟᱜ, ᱯᱟᱨᱜᱟᱱᱟ ᱠᱷᱚᱱᱟᱜ ᱩᱥᱟᱹᱨᱟᱢ ᱥᱟᱦᱟᱜᱼᱟ᱾ ᱡᱟᱦᱟᱸ ᱛᱤᱱ ᱵᱷᱳᱨ ᱡᱚᱢ ᱡᱟᱹᱛᱤ ᱟᱢ ᱵᱟᱢ ᱮᱢ ᱟᱠᱟᱜᱼᱟ, ᱩᱱ ᱵᱷᱳᱨ ᱫᱚ ᱟᱢ ᱫᱚ ᱵᱟᱲᱟᱭ ᱠᱟᱜ ᱢᱮ, ᱟᱢ ᱫᱚᱢ ᱵᱤᱴᱞᱟᱹᱦᱟ ᱟᱠᱟᱱᱟ, ᱵᱤᱴᱞᱟᱹᱦᱟ᱾ ᱟᱢ ᱫᱚᱢ ᱵᱮᱴᱚᱞ ᱟᱠᱟᱱᱟ᱾ ᱚᱱᱟ ᱵᱮᱴᱚᱞ ᱨᱮᱭᱟᱜ ᱵᱚᱸᱜᱟ ᱦᱩᱭᱩᱜᱼᱟ, ᱛᱚᱵᱮ ᱮᱱᱟᱝ ᱥᱟᱶᱛᱟ ᱛᱟᱞᱟᱨᱮᱢ ᱛᱟᱦᱮᱸ ᱫᱟᱲᱮᱭᱟᱜᱼᱟ᱾ ᱚᱠᱚᱭ ᱫᱚᱭ ᱨᱮᱸᱜᱮᱡᱼᱟ, ᱚᱠᱚᱭ ᱫᱚᱭ ᱠᱤᱥᱟᱹᱬᱟ, ᱟᱢ ᱫᱚ ᱥᱟᱶᱛᱟ ᱨᱮᱱ ᱡᱟᱦᱟᱱᱟᱜ ᱠᱚ ᱜᱟᱹᱞᱛᱤ ᱠᱮᱫ ᱠᱷᱟᱱ ᱠᱚ, ᱵᱟᱹᱲᱤᱡ ᱠᱮᱫ ᱠᱷᱟᱱ, ᱟᱢ ᱩᱱᱠᱩᱢ ᱥᱟᱵᱮᱫ ᱠᱚᱣᱟ, ᱦᱚᱨ ᱫᱤᱥᱟᱹᱢ ᱩᱫᱩᱜ ᱟᱠᱚ ᱠᱟᱱᱟ᱾ ᱵᱩᱜᱤᱭᱟᱜ ᱵᱟᱹᱲᱤᱡᱟᱜ ᱮᱢ ᱛᱩᱱᱠᱷᱤ ᱛᱚᱞᱟᱥᱮᱫ ᱛᱟᱠᱚᱣᱟ, ᱵᱤᱪᱟᱹᱨᱮᱫ ᱟᱢ, ᱟᱪᱟᱨᱮᱫ ᱟᱢ᱾ ᱛᱮᱦᱮᱧ ᱟᱢ ᱜᱮ ᱢᱟ ᱞᱟᱹᱭ ᱢᱮ, ᱟᱢᱟᱜ ᱚᱠᱚᱭ ᱵᱤᱪᱟᱹᱨᱟ, ᱚᱠᱚᱭ ᱯᱟᱨᱜᱟᱱᱟᱭ ᱵᱤᱪᱟᱹᱨ ᱛᱟᱢᱟ? ᱯᱟᱨᱜᱟᱱᱟ ᱵᱟ, ᱟᱢ ᱞᱟᱹᱭ ᱢᱮ, ᱱᱚᱣᱟ ᱠᱩᱠᱞᱤ ᱨᱮᱱᱟᱝ ᱛᱮᱞᱟ ᱞᱟᱹᱭ ᱢᱮ᱾ ᱟᱢ ᱯᱟᱨᱜᱟᱱᱟ ᱦᱩᱭ ᱠᱟᱛᱮ, ᱢᱟᱹᱡᱷᱤ ᱦᱩᱭ ᱠᱟᱛᱮ ᱦᱤᱱᱫᱩ ᱫᱷᱚᱨᱚᱢ ᱨᱮᱢ ᱪᱟᱞᱟᱣ ᱟᱠᱟᱱᱟ, ᱦᱤᱱᱫᱩ ᱫᱷᱚᱨᱚᱢᱟᱜ ᱱᱮᱢ ᱱᱮᱢᱟᱪᱟᱨᱮᱢ ᱠᱟᱹᱢᱤ ᱟᱠᱟᱜᱼᱟ, ᱦᱤᱱᱫᱩ ᱫᱷᱚᱨᱚᱢ ᱨᱮᱢ ᱥᱮᱵᱟ ᱫᱮᱵᱟᱭᱮᱜᱼᱟ, ᱢᱟᱱᱮ ᱫᱚ ᱟᱢ ᱫᱚᱢ ᱦᱤᱱᱫᱩ ᱟᱠᱟᱱᱟ᱾ ᱥᱟᱨᱱᱟ ᱫᱷᱚᱨᱚᱢ ᱠᱷᱚᱱᱟᱜ, ᱟᱹᱫᱤᱵᱟᱹᱥᱤ ᱠᱷᱚᱱᱮᱢ ᱥᱟᱦᱟ ᱟᱠᱟᱱᱟ᱾ ᱡᱚᱢ ᱡᱟᱹᱛᱤ ᱮᱢᱚᱜ ᱢᱮ, ᱡᱚᱢ ᱡᱟᱹᱛᱤ ᱮᱢᱚᱜ ᱢᱮ᱾ ᱟᱢ ᱫᱚᱢ ᱵᱤᱴᱞᱟᱹᱦᱟ ᱟᱠᱟᱱᱟ, ᱟᱢ ᱫᱚᱢ ᱵᱮᱴᱚᱞ ᱟᱠᱟᱱᱟ᱾ ᱢᱚᱱᱳᱦᱚᱨᱯᱩᱨ ᱨᱤᱱ ᱟᱹᱛᱩ ᱨᱤᱱ ᱢᱚᱬᱮ ᱢᱟᱹᱡᱷᱤ ᱠᱚ, ᱢᱚᱬᱮ ᱦᱚᱲ ᱠᱚ, ᱱᱩᱭ ᱠᱚᱭᱮ ᱛᱟᱵᱚᱱ ᱯᱮ᱾ ᱚᱱᱟ ᱯᱤᱲ ᱨᱤᱱ ᱯᱚᱨᱡᱟ ᱠᱚ ᱱᱩᱭ ᱠᱚᱭᱮ ᱛᱟᱵᱚᱱ ᱯᱮ ᱡᱚᱢ ᱡᱟᱹᱛᱤ᱾ ᱡᱮᱦᱮᱛᱩ ᱱᱩᱭ ᱯᱤᱲ ᱨᱤᱱᱤᱡ ᱯᱟᱨᱜᱟᱱᱟ ᱠᱟᱱᱟᱭ, ᱥᱟᱱᱟᱢ ᱠᱚᱜᱮ ᱯᱮ ᱵᱟᱪᱷᱚᱱ ᱟᱠᱟᱫᱮᱭᱟ᱾ ᱟᱨ ᱱᱩᱭ ᱡᱩᱫᱤ ᱮᱴᱟᱜ ᱦᱚᱨ ᱛᱮ ᱟᱹᱭᱩᱨ ᱯᱮᱭᱟᱭ, ᱥᱟᱶᱛᱟ ᱟᱵᱚᱣᱟᱜ ᱮᱴᱟᱜ ᱦᱚᱨ ᱛᱮ ᱟᱹᱭᱩᱨᱟᱭ, ᱫᱷᱚᱨᱚᱢ ᱛᱟᱵᱚᱱ ᱮᱴᱟᱜ ᱦᱚᱨ ᱛᱮ ᱟᱹᱭᱩᱨᱟᱭ, ᱮᱱᱠᱷᱟᱱ ᱱᱩᱭᱟᱜ ᱥᱟᱡᱟ ᱫᱚ ᱪᱮᱫ ᱠᱟᱱᱟ? ᱢᱟ ᱟᱯᱮ ᱵᱤᱪᱟᱹᱨ ᱛᱟᱵᱚᱱ ᱯᱮ᱾ ᱟᱨ ᱱᱩᱭ ᱥᱟᱡᱟ ᱵᱟᱝ ᱮᱢ ᱠᱟᱛᱮ ᱛᱷᱤᱨᱚᱜ ᱵᱟᱝ ᱞᱟᱹᱠᱛᱤ ᱠᱟᱱᱟ᱾ ᱵᱟᱝᱠᱷᱟᱱ ᱱᱚᱝᱠᱟᱱ ᱠᱚᱠᱚ ᱡᱩᱫᱤ ᱱᱚᱝᱠᱟ ᱜᱮᱠᱚ ᱚᱯᱮᱞᱚᱜ, ᱥᱟᱡᱟ ᱵᱟᱵᱚᱱ ᱮᱢᱟ ᱠᱚᱣᱟ, ᱮᱱᱠᱷᱟᱱ ᱟᱵᱚᱣᱟᱜ ᱥᱟᱶᱛᱟ ᱨᱮᱭᱟᱝ ᱞᱟᱹᱣᱠᱟᱹ ᱚᱠᱟ ᱥᱮᱫ ᱠᱚ ᱞᱟᱲᱟᱣ ᱤᱫᱤᱭᱟ, ᱟᱯᱮ ᱜᱮ ᱴᱷᱤᱠᱟᱹᱭ ᱛᱟᱵᱚᱱ ᱯᱮ᱾ ᱚᱱᱟ ᱪᱮᱠᱟ ᱱᱚᱝᱠᱟᱱ ᱞᱟᱹᱣᱲᱤᱭᱟᱹ ᱴᱷᱮᱱ ᱠᱷᱚᱱ ᱫᱚ ᱯᱟᱛᱟᱞ ᱵᱟᱹᱲᱤ ᱨᱮᱡ ᱫᱚᱨᱠᱟᱨ ᱟᱨ ᱡᱚᱢ ᱡᱟᱹᱛᱤ ᱠᱚᱭ ᱫᱚᱨᱠᱟᱨ᱾ ᱫᱤᱥᱚᱢ ᱡᱟᱠᱟᱛ ᱛᱮ ᱫᱚᱨᱵᱟᱨ ᱠᱟᱛᱮ ᱱᱩᱭ ᱫᱚ ᱡᱚᱢ ᱡᱟᱹᱛᱤ ᱠᱚᱭ ᱫᱚᱨᱠᱟᱨ᱾ ᱩᱱᱤᱭᱟᱜ ᱠᱟᱛᱷᱟ ᱞᱤᱧ ᱨᱚᱲ ᱠᱟᱱᱟ, ᱫᱷᱚᱱᱮᱥᱣᱚᱨ ᱢᱟᱹᱡᱷᱤᱭᱟᱜ, ᱢᱚᱱᱳᱦᱚᱨᱯᱩᱨ ᱟᱹᱛᱩ ᱨᱤᱱᱤᱡ ᱢᱟᱹᱡᱷᱤ ᱵᱟᱵᱟ, ᱯᱤᱲ ᱯᱟᱨᱜᱟᱱᱟ ᱠᱟᱱᱟᱭ, ᱯᱤᱲ ᱯᱟᱨᱜᱟᱱᱟ ᱵᱟᱵᱟ ᱠᱟᱱᱟᱭ᱾ ᱱᱩᱭ ᱫᱚ ᱮᱴᱟᱜ ᱫᱷᱚᱨᱚᱢ ᱦᱚᱲ ᱯᱮ ᱯᱟᱨᱜᱟᱱᱟ ᱟᱠᱟᱫᱮᱭᱟ ᱢᱟᱹᱡᱷᱤ ᱵᱟᱵᱟ ᱠᱚ᱾ ᱮᱴᱟᱜ ᱫᱷᱚᱨᱚᱢ ᱨᱤᱱᱤᱡ ᱦᱚᱲ ᱠᱟᱱᱟᱭ, ᱥᱟᱨᱱᱟ ᱫᱷᱚᱨᱚᱢ ᱨᱤᱱᱤᱡ ᱦᱚᱲ ᱵᱟᱝ ᱠᱟᱱᱟ᱾ ᱥᱟᱱᱛᱟᱲ ᱥᱟᱶᱛᱟ ᱨᱮ ᱵᱚᱥᱠᱚᱨ ᱠᱟᱛᱮ ᱢᱮᱱᱟᱜ ᱟᱠᱟᱫᱮᱭᱟ, ᱵᱷᱤᱞᱠᱤ ᱠᱟᱛᱮ᱾ ᱱᱩᱭ ᱫᱚ RSS ᱟᱨ ᱵᱟᱝ ᱦᱤᱱᱫᱩ ᱠᱚᱭ ᱪᱟᱨᱟ ᱠᱟᱱᱟᱭ, ᱟᱵᱚᱭ ᱟᱺᱰᱤᱡ ᱵᱚᱱᱟ᱾ ᱟᱨ ᱟᱵᱚᱨᱮᱱ ᱦᱚᱲ ᱠᱚᱭ ᱪᱟᱨᱟ ᱤᱫᱤ ᱠᱚᱣᱟ, ᱦᱤᱱᱫᱩ ᱫᱷᱚᱨᱚᱢ ᱨᱮ ᱥᱚᱲᱚ ᱵᱚᱞᱚ ᱠᱚᱣᱟᱭ᱾ ᱱᱩᱭ ᱫᱚᱭ ᱩᱱᱤ ᱠᱟᱱᱟ᱾ ᱱᱩᱭ ᱫᱚᱭ ᱟᱹᱥᱩᱞ ᱜᱩᱸᱰᱨᱤ ᱠᱟᱱᱟ ᱦᱤᱱᱫᱩ ᱠᱚᱭᱤᱡ, ᱱᱩᱭ ᱫᱚᱭ ᱟᱹᱥᱩᱞ ᱜᱩᱸᱰᱨᱤ ᱠᱟᱱᱟ RSS ᱠᱚᱭᱤᱡ᱾ ᱟᱡᱟᱜ ᱰᱩᱨ ᱠᱟᱠᱨᱟᱛ ᱛᱮ ᱟᱵᱚᱨᱤᱱ ᱟᱹᱫᱤᱵᱟᱹᱥᱤ ᱠᱚᱭ ᱯᱟᱹᱥᱤ ᱦᱚᱪᱚ ᱠᱚᱣᱟ ᱱᱩᱭ ᱫᱚ᱾ ᱩᱱᱤᱭᱟᱜ ᱠᱟᱛᱷᱟᱧ ᱢᱮᱱᱮᱫᱼᱟ, ᱫᱷᱚᱱᱮᱥᱣᱚᱨ ᱢᱟᱹᱡᱷᱤᱭᱟᱜ ᱠᱟᱛᱷᱟᱧ ᱢᱮᱱ ᱠᱟᱱᱟ, ᱢᱚᱱᱳᱦᱚᱨᱯᱩᱨ ᱨᱤᱱᱤᱡ ᱢᱟᱹᱡᱷᱤ ᱵᱟᱵᱟ ᱟᱨ ᱯᱤᱲ ᱯᱟᱨᱜᱟᱱᱟ, ᱩᱱᱤᱭᱟᱜ ᱠᱟᱛᱷᱟᱧ ᱢᱮᱱᱮᱫ ᱛᱟᱵᱚᱱᱟ᱾ ᱱᱩᱭ ᱫᱚ ᱦᱤᱱᱫᱩ ᱫᱷᱚᱨᱚᱢ ᱦᱚᱲ ᱪᱟᱵᱟ ᱟᱠᱟᱱᱟ, ᱱᱩᱭ ᱫᱚ ᱡᱟᱦᱮᱨ ᱜᱟᱲ ᱦᱚᱸ ᱟᱞᱚᱯᱮ ᱵᱚᱞᱚ ᱦᱚᱪᱚ ᱟᱭᱟ, ᱵᱚᱸᱜᱟ ᱵᱚᱦᱚᱜ ᱥᱚᱲᱮ ᱦᱚᱸ ᱟᱞᱚᱯᱮ ᱡᱚᱢ ᱦᱚᱪᱚ ᱟᱭᱟ, ᱡᱟᱦᱟᱸ ᱛᱤᱱ ᱵᱷᱳᱨ ᱱᱩᱭ ᱡᱟᱹᱛᱤ ᱴᱟᱠᱟ ᱵᱟᱭ ᱮᱢ ᱟᱠᱟᱜᱼᱟ, ᱥᱚᱨᱤ, ᱡᱟᱹᱛᱤ ᱫᱟᱠᱟ ᱵᱟᱭ ᱮᱢ ᱟᱠᱟᱜᱼᱟ, ᱡᱚᱢ ᱡᱟᱹᱛᱤ ᱵᱟᱭ ᱠᱚᱨᱟᱣ ᱟᱠᱟᱜᱼᱟ, ᱩᱱ ᱵᱷᱳᱨ ᱫᱚ ᱡᱟᱦᱮᱨ ᱵᱚᱞᱚ ᱦᱚᱸ ᱱᱩᱭ ᱫᱚ ᱢᱟᱱᱟ ᱜᱮᱭᱟ᱾ ᱡᱩᱫᱤ ᱱᱩᱭ ᱡᱟᱦᱮᱨ ᱨᱮ ᱵᱚᱞᱚᱱᱟᱭ, ᱮᱱᱠᱷᱟᱱ ᱵᱟᱰᱟᱭ ᱯᱮ, ᱱᱩᱭ ᱫᱚ ᱡᱟᱦᱮᱨ ᱵᱷᱚᱥᱴᱚᱭᱟ, ᱪᱷᱩᱛᱟᱹᱜ ᱛᱟᱵᱚᱱᱟ᱾ ᱱᱚᱝᱠᱟᱱ ᱯᱟᱨᱜᱟᱱᱟ ᱠᱚᱫᱚ ᱩᱥᱟᱹᱨᱟ ᱜᱮ ᱟᱯᱮ ᱯᱟᱨᱜᱟᱱᱟ ᱫᱟᱹᱲᱦᱤ ᱠᱚᱭ ᱫᱚᱨᱠᱟᱨ᱾ ᱵᱟᱠᱷᱟᱱ ᱟᱵᱚᱣᱟᱜ ᱥᱟᱶᱛᱟ ᱫᱚ ᱱᱚᱝᱠᱟᱱ ᱠᱚᱜᱮ ᱠᱚ ᱵᱚᱠᱚᱞ ᱵᱚᱰᱮᱭᱮᱜᱼᱟ, ᱟᱵᱚᱣᱟᱜ ᱫᱷᱚᱨᱚᱢ ᱫᱚ ᱱᱚᱝᱠᱟᱱ ᱠᱚᱜᱮ ᱠᱚ ᱞᱟᱯᱟ ᱞᱩᱸᱰᱟᱹᱭᱮᱜᱼᱟ᱾ ᱢᱟ, ᱚᱱᱟ ᱯᱤᱲ ᱨᱤᱱ ᱯᱚᱨᱡᱟ ᱠᱚ ᱵᱤᱪᱟᱹᱨ ᱛᱟᱵᱚᱱ ᱯᱮ, ᱢᱟᱹᱡᱷᱤ ᱠᱚ ᱵᱤᱪᱟᱹᱨ ᱛᱟᱵᱚᱱ ᱯᱮ᱾ ᱱᱩᱭᱟᱜ ᱫᱚ ᱮᱱᱠᱷᱟᱱ ᱪᱮᱫ ᱞᱮᱠᱟ ᱵᱤᱪᱟᱹᱨ ᱦᱩᱭ ᱫᱟᱲᱮᱭᱟᱜᱼᱟ? ᱟᱯᱮ ᱜᱮ ᱜᱩᱱᱢᱟᱱ ᱦᱚᱲ, ᱟᱯᱮ ᱜᱮ ᱢᱟᱨᱟᱝ ᱦᱚᱲ, ᱟᱯᱮᱭᱟᱱ ᱛᱮᱜᱮ ᱫᱤᱥᱚᱢ ᱢᱮᱱᱟᱜ ᱟᱠᱟᱜᱼᱟ, ᱥᱟᱶᱛᱟ ᱢᱮᱱᱟᱜ ᱟᱠᱟᱜᱼᱟ᱾ ᱢᱟ, ᱟᱯᱮ ᱜᱮ ᱴᱷᱟᱹᱣᱠᱟᱹᱭ ᱛᱟᱵᱚᱱ ᱯᱮ᱾ ᱡᱚᱦᱟᱨ᱾